ᱦᱟᱭ ᱯᱷᱨᱮᱱᱰᱥ, ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱛᱚ ᱜᱟᱛᱮ ᱠᱚ ᱟᱹᱰᱤ ᱨᱟᱹᱥᱠᱟᱹ ᱨᱮᱱᱟᱜ ᱠᱷᱚᱵᱚᱨ, ᱟᱨ ᱤᱧ ᱥᱟᱶᱛᱮ ᱟᱨᱦᱚᱸ ᱠᱤᱪᱷᱤ ᱱᱟᱣᱟ ᱜᱟᱛᱮ ᱢᱮᱱᱟᱜ ᱠᱚᱣᱟ, ᱩᱱᱠᱩ ᱥᱟᱞᱟᱜ ᱜᱮᱵᱚᱱ ᱨᱚᱯᱚᱲᱟ᱾ ᱟᱨ ᱱᱚᱰᱮ ᱡᱟᱦᱟᱸ ᱟᱞᱮ ᱡᱟᱦᱟᱸ ᱨᱮᱞᱮ ᱛᱟᱦᱮᱱ ᱠᱟᱱᱟ, ᱱᱚᱰᱮ ᱱᱩᱠᱩ ᱳᱣᱟᱨᱠᱥᱚᱯ ᱦᱩᱭᱩᱜ ᱠᱟᱱ ᱛᱟᱦᱮᱱ, ᱟᱠᱚᱣᱟᱜ ᱵᱷᱟᱥᱟᱛᱮ, ᱟᱠᱚᱣᱟᱜ ᱡᱟᱹᱛᱤ, ᱟᱠᱚᱣᱟᱜ ᱪᱮᱫ ᱞᱮᱠᱟ ᱞᱟᱹᱭ ᱞᱟᱠᱪᱟᱨ, ᱚᱱᱟ ᱠᱚ ᱤᱫᱤ ᱠᱟᱛᱮ ᱱᱚᱰᱮ ᱠᱚ ᱨᱤᱥᱟᱨᱪᱮᱫ ᱛᱟᱦᱮᱱ᱾ ᱟᱨ ᱦᱚᱞᱟ ᱛᱟᱠᱚ ᱪᱟᱵᱟ ᱟᱠᱟᱱᱟ, ᱛᱮᱦᱮᱧ ᱱᱟᱜ ᱠᱚ ᱩᱴᱷᱟᱹᱜ ᱠᱟᱱᱟ᱾ ᱩᱱᱠᱩ ᱥᱟᱞᱟᱜ ᱜᱮ ᱪᱚᱞᱚ ᱧᱟᱯᱟᱢ ᱦᱚᱪᱚ ᱵᱤᱱ᱾ ᱟᱡᱟᱜ ᱧᱩᱛᱩᱢ ᱪᱮᱫ ᱠᱟᱱᱟ ᱟᱨ ᱚᱠᱟ ᱨᱤᱱᱤᱡ ᱠᱟᱱᱟᱭ, ᱚᱱᱟ ᱦᱚᱸᱵᱚᱱ ᱠᱩᱞᱤᱭᱟ᱾ ଆପଣଙ୍କର ନାଁ ଆଉ? ସବୁକୁ ନମସ୍କାର ଭାଇ। ମୁଁ ବନ୍ଦାଘାଟି ଡୁମୁରିପଡ଼ାରୁ ଆସିଛି, ମାଲକାନଗିରି ଡିଷ୍ଟ୍ରିକ୍ଟରୁ। ମୋ ଖଇରପୁଟ ବ୍ଲକ୍ ହେଲା। ମୁଁ ହେଲା ବନ୍ଦା ପିଲା। ଏଠି ଲାଙ୍ଗୁଏଜ୍ କହିବା ପାଇଁ ଆସିଥିଲି। ସେ ପ୍ରତି ଆମର ଯେଉଁ ଭାଇମାନେ ବି ଥିଲେ, ଆମ ସାଙ୍ଗସାଥି ହେଇକି ଆମେ ରହିଲୁ। ହେଲେ ଆମର ବାର ବାର ଦେଶ ଲୋକ ବି ସାର୍ମାନେ ବି ଥିଲେ। ସେଥିପାଇଁ ଆମ ସାଙ୍ଗ ହେଇକି ଏବେ ମୁଁ ଏଠୁ ଗାଁକୁ ଯାଉଛି। ଏ ଗାଁ ଯିବା ପାଇଁ ବି ମୋତେ ଛାଡ଼ିକି ଯିବାକୁ ଇଚ୍ଛା ହେଉନି, କିନ୍ତୁ ମୁଁ ଯେମିତି ବି ମୁଁ ଯିବାକୁ ପଡ଼ୁଛି। ଆଉ କ'ଣ କ'ଣ ୱାର୍କସପ୍ରେ କ'ଣ କ'ଣ କହିଲ, ସେଗୁଡ଼ା ଟିକେ କହିଦିଅ। ଭୁବନେଶ୍ୱର ମୋତେ ଦେଖିଲେ ବହୁତ ଭଲ ଲାଗେ। ଆଉ ବଡ଼ ସିଟିଟା ଆମ ଓଡ଼ିଶାରୁ ସେଟା ହେଲା ଆମ ଷ୍ଟେଟ୍ ଲେଭେଲଟା। ଆମର ରାଜଧାନୀ ହେଲା ଏଟା, ଆଉ ସବୁ ଜିଲ୍ଲାକୁ ଧରିକିରି ଇଏ ଗୋଟେ ରାଜଧାନୀ। ଭୁବନେଶ୍ୱର ହେଇଛି ଆଉ। ଭୁବନେଶ୍ୱର ହେଇଛି। ତୁମ ଭାଷାରେ ଟିକେ କହିଦିଅ। ᱱᱤᱝ ᱰᱩᱢᱨᱤᱯᱟᱲᱟ ᱱᱟ, ᱱᱤᱝ ᱱᱟᱭᱢᱤ ᱟᱲᱤ, ᱱᱤᱝ ᱠᱷᱚᱭᱨᱩᱯᱩᱴ ᱵᱞᱚᱠ, ᱢᱟᱨᱤ ᱢᱟᱞᱠᱟᱱᱜᱤᱨᱤ ᱡᱤᱞᱟ, ᱱᱤᱝ ᱟᱠᱮ ᱨᱮᱢᱚᱥᱟᱢ ᱥᱩᱱᱥᱩᱯᱩᱞᱟᱹᱭ ᱥᱟᱜ ᱠᱚ ᱱᱤᱝ ᱯᱨᱳᱜᱨᱟᱢ ᱰᱩᱠᱩ, ᱵᱟᱨᱮ ᱵᱟᱨᱮ ᱱᱟ ᱥᱟᱨᱮ ᱰᱩᱠᱩ, ᱵᱟᱭᱱᱟᱨ ᱞᱮ ᱱᱮᱱᱟ ᱳᱰᱤᱥᱟ ᱵᱚᱠᱱᱟ ᱵᱟᱭᱱᱟᱨ ᱞᱮ ᱢᱚᱭᱩᱨᱵᱷᱚᱸᱡᱽ, ᱵᱷᱩᱵᱽᱱᱮᱥᱚᱨ ᱱᱟ ᱨᱮᱢᱚ ᱞᱮ ᱜᱚᱞᱟᱭᱨᱚ ᱰᱩᱠᱩ᱾ ᱪᱟ ᱱᱮᱭ ᱟᱠᱮ ᱟᱭ 20 ᱫᱤᱱ ᱯᱩᱞᱟᱹᱭ ᱥᱟᱜ ᱵᱚ ᱱᱮᱭ ᱢᱟᱭ 20 ᱫᱤᱱ ᱴᱷᱩ ᱢᱟᱭ ᱵᱚᱨᱚᱝ ᱵᱮᱥᱤ ᱥᱟᱝᱜᱚ ᱰᱮᱝ ᱥᱮ ᱜᱟ ᱰᱩᱠᱩ ᱱᱮᱭ ᱜᱚᱞᱟᱭᱨᱚ ᱢᱤᱞᱤᱢᱤᱥ ᱥᱮ ᱰᱩᱠᱩ ᱱᱮᱭ᱾ ᱜᱩᱛᱩᱱ ᱥᱟ ᱢᱟᱭ ᱵᱚᱨᱚᱝ ᱟᱱᱟ ᱥᱟᱲᱟ ᱪᱤᱨᱤ ᱰᱮᱝ ᱥᱮ ᱰᱤᱠᱮ ᱱᱩᱭ ᱩᱭ ᱨᱮᱱ ᱛᱮ ᱱᱮᱭ᱾ ᱮᱞᱮ ᱵᱤ ᱱᱤᱝ ᱟᱱᱮ ᱩᱭ ᱯᱩᱞᱮ ᱤᱱᱠᱮ ᱠᱚᱨᱚᱝ ᱩᱭ ᱟᱰᱩ ᱥᱩᱯᱛᱟ ᱰᱮᱝᱜᱩᱛᱟ᱾ ᱥᱟ ᱢᱤᱭᱮ ᱥᱟ ᱩᱭ ᱰᱩᱛᱟ᱾ ᱥᱟᱝᱜᱚᱞᱮ ᱢᱟᱨᱤ ᱤᱱᱫᱚ ᱢᱟᱨ ᱢᱩᱥᱚ ᱣᱟᱭᱚᱜ ᱱᱟᱥᱟ ᱢᱤᱥᱵᱟᱨ ᱜᱚᱝ ᱛᱮ ᱱᱟᱹᱭ ᱥᱟᱝᱜᱚᱞᱮ ᱵᱚᱨᱚᱝ᱾ ᱫᱷᱚᱱᱭᱚᱵᱟᱫ᱾ ᱟᱹᱰᱤ ᱟᱹᱰᱤ ᱥᱟᱨᱦᱟᱣ, ᱟᱯᱱᱟᱨᱠᱚ ᱵᱚᱦᱩᱛ ᱵᱚᱦᱩᱛ ᱫᱷᱚᱱᱭᱚᱵᱟᱫ᱾ ᱫᱷᱚᱱᱭᱚᱵᱟᱫ᱾ ᱟᱨ ᱱᱩᱭ ᱫᱚ ᱱᱟᱣᱟ ᱜᱟᱛᱮ ᱠᱟᱱ ᱛᱤᱧᱟᱭ, ᱡᱟᱦᱟᱸ ᱛᱤᱥ ᱢᱟᱞᱠᱟᱱᱜᱤᱨᱤ ᱥᱮᱫ ᱤᱧ ᱪᱟᱞᱟᱜ ᱠᱷᱟᱱ ᱱᱩᱭ ᱥᱟᱞᱟᱜ ᱠᱚᱱᱴᱟᱠᱴ ᱦᱩᱭᱩᱜᱼᱟ᱾ ᱟᱨ ᱵᱷᱟᱭ, ᱟᱯᱱᱟᱨᱠᱚ ᱱᱟᱸ ᱠᱩᱦ ᱴᱤᱠᱮ᱾ କହିଦିଅ ଆପଣଙ୍କ ଭାଷାରେ ଆଉ ଓଡ଼ିଆରେ କହିବେ। କହିଦିଅ ଟିକେ। ମୋ ନାମ ହେଉଛି ଦୁର୍ଜନ ଭୁଞ୍ଜିଆ। ଜିଲ୍ଲା ହେଉଛି ନୂଆପଡ଼ା। ଆଉ ଏ ଭୁବନେଶ୍ୱର ଆସିକି କେମିତି ଲାଗିଲା? ମୁଁ ଭୁବନେଶ୍ୱର ଆସିଲି ଯେ ମୋତେ ବହୁତ ଭଲ ଲାଗିଲା। ହଁ। ଏଠି କ'ଣ କାମ ହେଉଥିଲା, ସେଇ ବିଷୟରେ ଟିକେ କହିଦିଅନ୍ତୁ। ଏଇଠି ଆମ ଯେଉଁ ଭାଷା ପୂର୍ବରୁ ହେଉଛି, ସେ ଭାଷାଟା ଏଇଠି ଆମେ କହିବା ପାଇଁ ଏଇଠି ଆସିଥିଲୁ। ମାନେ ଏଠି ଭାଷା ରିସର୍ଚ୍ଚ ହେଉଥିଲା, କେଉଁ ଜିନିଷ ତାଙ୍କ ଭାଷାରେ କ'ଣ କ'ଣ କୁହାଯାଏ, ସେଇ ବିଷୟରେ ଏଠି ରିସର୍ଚ୍ଚ ହେଉଥିଲା। ଆଉ କେମିତି ଲାଗୁଛି ଆମ ସହିତ ମିଶିକି? ହଁ, ଆମକୁ ଭଲ ଲାଗୁଛି। ହଁ, ଆଜି ତାହେଲେ ପଳେଇବ? ହଁ, ଆମେ ଆଜି ପଳେଇବା। ଆଚ୍ଛା। ଲାଇଭ୍, ଲାଇଭ୍, ଫେସବୁକ୍ ଲାଇଭ୍? ନା ସାର୍, ଏଇଟା ୟୁଟ୍ୟୁବ୍। YouTube live. ହଁ, ହଉ, ଚଲୋ, ଆଉ ଗୋଟେ ସାଙ୍ଗକୁ ମୁଁ ଦେଖାଉଛି। ଭାଇ, ତୁମର ନାଁ ଟିକେ କୁହ। ହାଇ ଗାଇସ୍, ମୁଁ ମାଲକାନଗିରି ଆସିଛି। ମୋ ନାଁ ହେଉଛି ଲକ୍ଷ୍ମଣ ସିସା। ମୋତେ ବହୁତ ଖୁସି ଲାଗୁଛି ଭୁବନେଶ୍ୱରରେ ଆସି ରହିକି। ତ ମୁଁ ବର୍ତ୍ତମାନ ମୋ ଗାଁକୁ ଫେରୁଛି ଆଜି। ଆଜି ମୁଁ ଲଞ୍ଚ ପରେ ମୁଁ ଯାଉଛି ମୋ ଗାଁକୁ। Thank you so much. ତୁମ ନାଁଟା ଟିକେ କହିଦିଅ। ହଁ, ମୁଁ କହିଲି ବା, ମୋ ନାଁ ଲକ୍ଷ୍ମଣ ସିସା। ଆଚ୍ଛା, ଏ ତୁମ ଭାଷାରେ ଟିକେ କହିଦିଅ। ଟିକେ କହିଦିଅ। ତୁମ ଭାଷାରେ ଟିକେ କହିଦିଅ। ᱱᱤᱝ ᱱᱟᱸ ᱤᱢᱤ ᱞᱚᱠᱥᱢᱚᱱ ᱥᱤᱥᱟ, ᱱᱤᱝ ᱢᱟᱞᱠᱟᱱᱜᱤᱨᱤ ᱵᱚᱱᱰᱟᱜᱷᱟᱴᱤ ᱠᱚᱨᱩ ᱥᱟᱜᱚᱛᱤ ᱟᱱᱤᱜᱟᱨᱚ ᱢᱟᱜᱚᱛᱩᱯᱮ ᱡᱟᱭ ᱡᱟᱡᱞᱚ ᱱᱟ ᱟᱠᱮᱱ ᱪᱮᱱᱮᱞ ᱥᱟᱵᱥᱠᱨᱟᱭᱤᱵ ᱞᱟᱭᱤᱠ ᱰᱮᱢ᱾ ଧନ୍ୟବାଦ, ଆପେ ସିନର। ମୁଁ ତ ସେମିତି କିଛି ବୁଝିପାରୁନି, କିନ୍ତୁ ଭଲ ଲାଗୁଛି ଶୁଣିବା ପାଇଁ। ଆଉ ᱴᱷᱤᱠ ᱟᱪᱷᱮ ᱫᱚᱨᱥᱚᱠ ᱠᱚ, ᱴᱷᱤᱠ ᱜᱮᱭᱟ ᱛᱟᱦᱚᱞᱮ ᱥᱟᱱᱟᱢ ᱜᱟᱛᱮ ᱠᱚ, ᱱᱚᱜᱼᱚᱭ ᱟᱨ ᱱᱩᱠᱩ ᱫᱚ ᱤᱧ ᱨᱮᱱ ᱱᱟᱣᱟ ᱜᱟᱛᱮ ᱠᱚ ᱠᱟᱱᱟ ᱠᱚ ᱦᱟᱸᱜ ᱱᱚᱰᱮ ᱦᱮᱡ ᱠᱟᱛᱮᱫ᱾ ᱟᱨ ᱱᱤᱛᱚᱜ ᱫᱚ ᱦᱟᱸᱜ ᱤᱧ ᱦᱳᱥᱴᱮᱞ ᱨᱮᱜᱮ ᱢᱤᱱᱟᱹᱧᱟ ᱦᱟᱸᱜ᱾ ᱟᱨ ᱤᱧᱟᱹᱜ ᱦᱳᱥᱴᱮᱞ ᱢᱟᱵᱚᱱ ᱧᱮᱞ ᱟᱠᱟᱫ ᱜᱮᱭᱟ ᱥᱟᱱᱟᱢ ᱠᱚᱜᱮ᱾ ᱟᱨ ᱫᱚᱦᱲᱟ ᱫᱚᱞᱤᱧ ᱫᱮᱠᱷᱟᱣ ᱵᱚᱱᱟ᱾ ᱟᱨ ᱛᱮᱦᱮᱧᱟᱜ ᱵᱞᱚᱜ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱜᱼᱟ ᱥᱟᱱᱟᱢ ᱠᱚᱜᱮ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱛᱮᱦᱮᱧ ᱦᱟᱸᱜ ᱠᱚ ᱩᱴᱷᱟᱹᱜᱼᱟ, ᱱᱩᱠᱩ ᱫᱚ ᱦᱟᱸᱜ ᱛᱮᱦᱮᱧ ᱠᱚ ᱩᱴᱷᱟᱹᱜᱼᱟ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱟᱹᱰᱤ ᱨᱟᱹᱥᱠᱟᱹ, ᱟᱹᱰᱤ ᱵᱮᱥ ᱵᱩᱡᱷᱟᱹᱣ ᱮᱱᱟ᱾ ᱟᱨ ᱵᱷᱟᱹᱵᱤ ᱦᱩᱭᱩᱜ ᱠᱟᱱᱟ ᱟᱠᱚ ᱥᱮᱫ ᱦᱟᱸᱜ ᱡᱟᱦᱟᱸ ᱛᱤᱥ ᱪᱟᱞᱟᱣ ᱦᱩᱭᱩᱜᱼᱟ᱾ ᱱᱩᱠᱩ ᱫᱚ ᱢᱟᱞᱠᱟᱱᱜᱤᱨᱤ ᱰᱤᱥᱴᱨᱤᱠᱴ ᱨᱮᱱ ᱠᱟᱱᱟ ᱠᱚ, ᱡᱟᱦᱟᱸ ᱫᱚ ᱳᱰᱤᱥᱟ ᱯᱚᱱᱚᱛ ᱨᱮᱜᱮ ᱢᱮᱱᱟᱜᱼᱟ, ᱦᱟᱱᱟ ᱟᱱᱫᱷᱨᱚ ᱵᱚᱰᱚᱨ ᱥᱮᱫ ᱨᱮ᱾ ᱚᱱᱛᱮ ᱨᱮᱜᱮ ᱟᱹᱰᱤ ᱵᱮᱥ, ᱟᱹᱰᱤ ᱱᱟᱯᱟᱭ ᱟᱠᱚ ᱥᱟᱞᱟᱜ ᱢᱮᱥᱟ ᱨᱚᱯᱚᱲ ᱟᱹᱰᱤ ᱵᱮᱥ ᱵᱩᱡᱷᱟᱹᱣ ᱮᱱᱟ᱾ ᱟᱨ ᱫᱮᱞᱟ ᱵᱚᱱ, ᱟᱨ ᱛᱮᱦᱮᱧᱟᱜ ᱵᱞᱚᱜ ᱵᱷᱤᱰᱤᱭᱳ ᱫᱚ ᱤᱱᱠᱟᱹ ᱫᱷᱟᱨᱟ ᱜᱮ᱾ ᱟᱨᱦᱚᱸ ᱟᱨ ᱢᱤᱫᱴᱮᱱ ᱵᱞᱚᱜ ᱵᱷᱤᱰᱤᱭᱳ ᱨᱮᱵᱚᱱ ᱧᱟᱯᱟᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱵᱚᱱ ᱧᱮᱞᱮᱫᱼᱟ, ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧ ᱢᱟ᱾ ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱚᱦᱚ ᱛᱚᱨᱟᱭ ᱢᱟ᱾ ᱟᱨᱦᱚᱸ ᱱᱚᱝᱠᱟ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱮ ᱦᱤᱡᱩᱜᱼᱟ᱾ ᱢᱟ ᱛᱟᱦᱚᱞᱮ ᱥᱟᱱᱟᱢ ᱠᱚ ᱡᱚᱦᱟᱨ᱾ ᱠᱟᱛᱮ ᱢᱟᱥᱮ ᱨᱤᱡᱷᱟᱹᱣᱤᱧ ᱢᱮ, ᱫᱤᱣᱟᱱᱟ ᱫᱤᱣᱟᱱᱟ ᱢᱟᱥᱮ ᱵᱮᱱᱟᱣ᱾